ᱟᱯᱮ ᱨᱮᱱ ᱠᱩᱲᱤ ᱜᱤᱫᱽᱨᱟᱹ ᱠᱚ ᱟᱯᱮ ᱮᱞᱵᱟᱢ ᱵᱮᱱᱟᱣ ᱦᱚᱪᱚ ᱠᱚᱯᱮ, ᱨᱤᱞᱥ ᱵᱮᱱᱟᱣ ᱦᱚᱪᱚ ᱠᱚᱯᱮ, ᱟᱨ ᱦᱤᱨᱳᱱᱤ ᱵᱮᱱᱟᱣ ᱦᱚᱪᱚ ᱠᱚ ᱨᱮᱭᱟᱜ ᱤᱪᱪᱷᱟᱹ ᱢᱮᱱᱟᱜ ᱠᱷᱟᱡ, ᱚᱱᱟ ᱦᱚᱸ ᱵᱮᱱᱟᱣ ᱦᱚᱪᱚ ᱠᱚᱯᱮ, ᱦᱤᱨᱳᱱᱤ ᱦᱚᱸ ᱵᱮᱱᱟᱣ ᱠᱚᱯᱮ, ᱢᱮᱱᱠᱷᱟᱱ ᱦᱤᱨᱳᱭᱤᱱ ᱫᱚ ᱟᱞᱚᱯᱮ ᱧᱩ ᱦᱚᱪᱚ ᱠᱚᱣᱟ᱾ ᱢᱟᱲᱟᱝ ᱢᱤᱫᱴᱮᱡ ᱵᱷᱤᱰᱤᱭᱳᱧ ᱩᱫᱩᱜ ᱟᱯᱮᱭᱟ, ᱟᱫᱚ ᱱᱟᱦᱟᱜ ᱪᱮᱫᱟᱜ ᱤᱧ ᱢᱮᱱᱫᱟ ᱡᱮ ᱱᱤᱭᱟᱹ ᱠᱚᱫᱚ ᱟᱨ ᱱᱚᱝᱠᱟᱱ ᱠᱚᱱᱴᱮᱱᱴ ᱫᱚ ᱛᱮᱦᱮᱧᱟᱜ ᱫᱚ ᱪᱮᱫᱟᱜ ᱠᱟᱱᱟ, ᱢᱟᱲᱟᱝ ᱱᱤᱭᱟᱹ ᱵᱷᱤᱰᱤᱭᱳ ᱧᱮᱞ ᱞᱮᱯᱮ᱾ ᱟᱹᱰᱤ ᱵᱮᱥ ᱴᱷᱤᱠ, ᱟᱹᱰᱤ ᱵᱮᱥ ᱴᱷᱤᱠ ᱯᱮ ᱧᱮᱞ ᱠᱮᱫᱟ᱾ ᱟᱨ ᱱᱩᱠᱤᱱᱟᱜ ᱧᱩᱛᱩᱢ ᱪᱮᱫ ᱠᱟᱱᱟ ᱟᱨ ᱪᱮᱫ ᱛᱟᱹᱠᱤᱱ ᱧᱩᱛᱩᱢ, ᱚᱱᱟ ᱫᱚ ᱤᱧ ᱫᱚ ᱞᱟᱹᱞᱟᱹᱭ ᱫᱚ ᱵᱟᱝ ᱞᱟᱜᱟᱜᱼᱟ᱾ ᱮᱠᱪᱩᱭᱮᱞᱤ ᱤᱧ ᱢᱟ ᱧᱩᱛᱩᱢ ᱵᱟᱹᱧ ᱴᱷᱤᱠᱟᱹᱭ ᱛᱟᱹᱠᱤᱱᱟ, ᱪᱮᱦᱨᱟ ᱫᱚᱧ ᱴᱷᱤᱠᱟᱹᱭ ᱛᱟᱹᱠᱤᱱ ᱜᱮᱭᱟ᱾ ᱦᱤᱨᱳᱱᱤ ᱠᱟᱱᱟ ᱠᱤᱱ, ᱥᱟᱱᱛᱟᱞᱤ ᱯᱷᱤᱞᱢ ᱤᱱᱰᱟᱥᱴᱨᱤᱡ ᱨᱮᱱ ᱚᱱᱟ ᱦᱤᱨᱳᱱᱤ ᱠᱟᱱᱟ ᱠᱤᱱ᱾ ᱦᱤᱨᱳᱱᱤ ᱥᱚᱸᱜᱮ ᱥᱚᱸᱜᱮ ᱦᱤᱨᱳᱭᱤᱱ ᱠᱤᱱ ᱧᱩᱭᱫᱟ᱾ ᱟᱨᱮ, ᱯᱟᱹᱣᱨᱟᱹ ᱠᱷᱚᱱ ᱦᱚᱸ ᱰᱷᱮᱨ ᱜᱮ ᱫᱟᱢ ᱜᱮᱭᱟ ᱥᱤᱜᱟᱨᱮᱴ ᱠᱤᱱ ᱧᱩᱭᱫᱟ᱾ ᱟᱨᱮ, ᱵᱤᱲᱤ ᱠᱷᱚᱱ ᱦᱚᱸ, ᱪᱩᱴᱤ ᱠᱷᱚᱱ ᱦᱚᱸ ᱰᱷᱮᱨ ᱜᱮ ᱫᱟᱢ ᱜᱮᱭᱟ᱾ ᱟᱨ ᱚᱱᱟᱨᱮ ᱥᱮᱱᱴ ᱦᱚᱸ ᱟᱹᱰᱤ ᱱᱟᱯᱟᱭᱟᱜ ᱠᱚ ᱞᱟᱜᱟᱣ ᱠᱟᱜ ᱠᱟᱱᱟ, ᱚᱱᱟ ᱠᱤᱱ ᱧᱩᱭᱫᱟ᱾ ᱟᱨᱮ, ᱣᱟᱭᱤᱱ ᱠᱤᱱ ᱧᱩᱭᱫᱟ, ᱣᱟᱭᱤᱱ, ᱯᱟᱹᱣᱨᱟᱹ ᱫᱚ ᱵᱟᱝ᱾ ᱱᱚᱣᱟ ᱟᱛᱳ ᱨᱮ ᱯᱮᱭᱟ ᱴᱩᱠᱩᱡ ᱨᱮ ᱪᱚᱸᱫᱟ ᱠᱟᱛᱮ, ᱱᱤᱥᱟᱹ ᱫᱷᱚᱨ ᱛᱮ ᱞᱟᱜᱟᱣ ᱠᱟᱛᱮ ᱜᱩᱲ ᱨᱮᱭᱟᱜ ᱯᱟᱹᱣᱨᱟᱹ ᱫᱚ ᱵᱟᱝ ᱠᱟᱱᱟ, ᱱᱤᱭᱟᱹ ᱫᱚ ᱣᱟᱭᱤᱱ ᱠᱟᱱᱟ, ᱣᱟᱭᱤᱱ᱾ ᱟᱨ ᱱᱚᱝᱠᱟ ᱠᱤᱱ ᱢᱟᱛᱞᱟᱢᱤᱜ ᱠᱟᱱᱟ᱾ ᱛᱚ ᱟᱯᱮ, ᱤᱧ ᱫᱚ ᱱᱚᱣᱟᱧ ᱢᱮᱱᱟ ᱡᱮ ᱱᱚᱝᱠᱟᱱ ᱢᱟᱛᱞᱟᱢᱤ ᱠᱩᱲᱤ ᱜᱤᱫᱽᱨᱟᱹ ᱥᱮ ᱱᱚᱝᱠᱟᱱ ᱦᱤᱨᱳᱱᱤ ᱫᱚ ᱦᱤᱨᱳᱱᱤ ᱢᱮᱛᱟᱣᱟᱭᱟ ᱪᱮᱫ? ᱡᱟᱦᱟᱸᱭ ᱦᱤᱨᱳᱱᱤ ᱧᱮᱞ ᱪᱮᱫ ᱠᱟᱛᱮ ᱟᱢᱨᱮᱱ ᱠᱩᱲᱤ ᱜᱤᱫᱽᱨᱟᱹ ᱱᱚᱝᱠᱟ ᱯᱟᱹᱣᱨᱟᱹ ᱧᱩᱭ ᱪᱮᱫᱟ, ᱥᱤᱜᱟᱨᱮᱴ ᱧᱩᱭ ᱪᱮᱫᱟ, ᱟᱨ ᱱᱚᱝᱠᱟ ᱢᱟᱡᱷᱮ ᱢᱚᱫᱽᱫᱷᱮ ᱯᱷᱟᱸᱠᱟ ᱴᱟᱭᱤᱢ ᱮ ᱧᱟᱢ ᱠᱟᱛᱮ ᱮᱸᱜᱟᱛ ᱟᱯᱟᱛ ᱠᱷᱚᱡ ᱥᱟᱺᱜᱤᱧ ᱠᱟᱛᱮ, ᱵᱚᱭᱦᱟ ᱢᱤᱥᱨᱟ ᱠᱷᱚᱡ ᱥᱟᱺᱜᱤᱧ ᱠᱟᱛᱮ ᱱᱚᱝᱠᱟ ᱠᱩᱲᱤ ᱜᱤᱫᱽᱨᱟᱹᱭ ᱯᱟᱨᱴᱤᱭᱟᱭ, ᱟᱨ ᱯᱟᱨᱴᱤ ᱨᱮ ᱱᱚᱝᱠᱟ ᱢᱟᱱᱮ ᱯᱟᱜᱽᱞᱤ ᱞᱮᱠᱟᱭ ᱞᱟᱸᱫᱟᱭᱟᱭ, ᱟᱨ ᱪᱮᱫ ᱠᱚ ᱵᱟᱝ ᱵᱤᱲᱤ ᱵᱤᱲᱤ ᱨᱚᱲᱟ, ᱱᱚᱣᱟ ᱠᱤ ᱪᱮᱫ ᱴᱷᱤᱠ ᱯᱮ ᱵᱩᱡᱷᱟᱹᱣ ᱮᱫᱟ? ᱱᱤᱡᱮᱨᱮᱱ ᱦᱚᱯᱚᱱ ᱮᱨᱟ, ᱱᱤᱡᱮᱨᱮᱱ ᱠᱩᱲᱤ ᱜᱤᱫᱽᱨᱟᱹ ᱱᱚᱝᱠᱟ ᱪᱮᱫ ᱮᱢ ᱵᱮᱱᱟᱣ ᱦᱚᱪᱚᱣᱟᱭᱟ? ᱱᱤᱦᱟᱹᱛ ᱜᱮ ᱡᱟᱦᱟᱸᱭ ᱵᱟᱵᱟ ᱜᱮ, ᱡᱟᱦᱟᱸᱭ ᱜᱚᱜᱚ ᱜᱮ ᱵᱟᱝᱵᱚᱱ ᱠᱷᱚᱡᱚᱜᱼᱟ᱾ ᱵᱟᱝᱵᱚᱱ ᱠᱷᱚᱡᱚᱜ ᱠᱷᱟᱱ ᱱᱤᱭᱟᱹ ᱵᱟᱨ ᱫᱚ ᱮᱠᱫᱚᱢ ᱛᱮ ᱱᱚᱝᱠᱟᱱ ᱢᱟᱱᱮ ᱦᱤᱨᱳᱱᱤ ᱫᱚ ᱟᱞᱚᱯᱮ ᱢᱟᱸᱜᱟᱣ ᱠᱚᱣᱟ, ᱟᱨ ᱟᱞᱚᱯᱮ ᱧᱮᱞ ᱛᱟᱠᱚᱣᱟ ᱵᱷᱤᱰᱤᱭᱳ ᱦᱚᱸ᱾ ᱟᱨ ᱦᱤᱨᱳᱱᱤ ᱢᱮᱱᱛᱮ ᱦᱤᱨᱳᱱᱤ ᱫᱚ ᱟᱞᱚᱯᱮ ᱮᱞᱟᱣ ᱠᱚᱣᱟ, ᱠᱟᱨᱚᱱ ᱛᱤᱱᱟᱹᱜ ᱯᱮ ᱱᱩᱠᱩ ᱯᱮ ᱢᱟᱱᱮ ᱵᱚᱦᱚᱜ ᱨᱮᱯᱮ ᱫᱮᱡ ᱠᱚᱣᱟ ᱵᱟᱝ, ᱩᱱᱟᱹᱜ ᱜᱮ ᱟᱯᱮ ᱵᱚᱦᱚᱜ ᱪᱮᱛᱟᱱ ᱠᱷᱚᱡ ᱠᱚ ᱢᱟᱱᱮ ᱯᱮ ᱡᱚᱨᱭᱟᱣ ᱯᱮᱭᱟ ᱠᱚ, ᱵᱩᱡᱷᱟᱹᱣ? ᱱᱚᱜᱼᱚ ᱱᱚᱝᱠᱟᱱ ᱠᱚ ᱠᱟᱱᱟ ᱠᱚ᱾ ᱛᱚ ᱚᱱᱟ ᱞᱮᱠᱟᱛᱮ ᱱᱩᱠᱩᱣᱟᱜ ᱫᱚ ᱟᱠᱚᱣᱟᱜ ᱚᱠᱟᱛ ᱨᱮᱜᱮ ᱫᱚᱦᱚ ᱠᱟᱠᱚ ᱫᱚᱨᱠᱟᱨᱟ, ᱟᱹᱰᱤ ᱟᱸᱴ ᱚᱨ ᱨᱟᱠᱟᱵ ᱦᱚᱸ ᱵᱟᱝ ᱫᱚᱨᱠᱟᱨᱟ᱾ ᱟᱨ ᱡᱟᱛᱨᱟ ᱵᱟᱞᱟ, ᱠᱷᱟᱥ ᱠᱟᱨᱛᱮ ᱡᱟᱛᱨᱟ ᱵᱟᱞᱟᱧ ᱢᱮᱛᱟ ᱟᱯᱮ ᱠᱟᱱᱟ, ᱱᱤᱭᱟᱹ ᱵᱟᱨ ᱱᱤᱭᱟᱹ ᱵᱟᱨ ᱫᱚ ᱱᱩᱜᱼᱩ ᱱᱩᱝᱠᱤᱱ ᱵᱟᱨᱭᱟ ᱠᱩᱲᱤ ᱥᱮ ᱵᱟᱨᱭᱟ ᱦᱤᱨᱳᱭᱤᱱ ᱡᱟᱦᱟᱸ ᱢᱮᱱᱟᱜ ᱠᱤᱱ, ᱱᱩᱠᱤᱱ ᱫᱚ ᱥᱚᱢᱟᱡᱽ ᱨᱮᱱ ᱠᱩᱲᱤ ᱜᱤᱫᱽᱨᱟᱹ ᱠᱚ ᱯᱟᱹᱣᱨᱟᱹ ᱧᱩᱭ ᱯᱮ, ᱱᱚᱣᱟ ᱠᱤᱱ ᱪᱮᱫ ᱟᱠᱚ ᱠᱟᱱᱟ᱾ ᱱᱩᱠᱤᱱ ᱦᱤᱨᱳᱭᱤᱱ ᱫᱚ, ᱢᱟᱱᱮ ᱠᱩᱲᱤ ᱜᱤᱫᱽᱨᱟᱹ ᱠᱚ, ᱥᱚᱢᱟᱡᱽ ᱨᱮᱱ, ᱥᱟᱱᱛᱟᱲ ᱥᱚᱢᱟᱡᱽ ᱨᱮᱱ ᱠᱩᱲᱤ ᱜᱤᱫᱽᱨᱟᱹ ᱠᱚ ᱥᱤᱜᱨᱮᱴ ᱧᱩᱭ ᱯᱮ, ᱱᱚᱣᱟ ᱠᱤᱱ ᱪᱮᱫ ᱟᱠᱚ ᱠᱟᱱᱟ᱾ ᱢᱟᱱᱮ ᱟᱹᱞᱤᱧ ᱞᱮᱠᱟ ᱦᱤᱨᱳᱭᱤᱱ ᱛᱮᱭᱟᱨᱚᱜ ᱯᱮ ᱟᱨ ᱟᱹᱞᱤᱧ ᱞᱮᱠᱟ ᱯᱟᱨᱴᱤ ᱯᱮ ᱟᱨ ᱟᱹᱞᱤᱧ ᱞᱮᱠᱟ ᱯᱟᱹᱣᱨᱟᱹ ᱧᱩᱭ ᱯᱮ ᱟᱨ ᱜᱟᱸᱡᱟ ᱧᱩᱭ ᱯᱮ ᱟᱨ ᱥᱤᱜᱨᱮᱴ ᱧᱩᱭ ᱯᱮ, ᱣᱟᱭᱤᱱ ᱧᱩᱭ ᱯᱮ ᱟᱨ ᱦᱤᱨᱳᱭᱤᱱ ᱧᱩᱭ ᱯᱮ, ᱥᱟᱱᱟᱢ ᱞᱮᱠᱟᱱᱟᱜ ᱜᱮ ᱧᱩᱭ ᱯᱮ, ᱢᱮᱱᱠᱷᱟᱱ ᱟᱹᱞᱤᱧ ᱞᱮᱠᱟᱱ ᱦᱤᱨᱳᱭᱤᱱ ᱵᱮᱱᱟᱜ ᱯᱮ᱾ ᱟᱨᱮ, ᱦᱤᱨᱳᱭᱤᱱ ᱢᱟᱱᱮ ᱫᱚ ᱥᱟᱹᱨᱤᱜᱮ ᱢᱟᱱᱮ ᱵᱮᱤᱡᱽᱡᱚᱛᱤ, ᱢᱟᱱᱮ ᱠᱮᱨᱮᱠᱴᱟᱨ ᱠᱟᱱᱟ ᱢᱤᱫᱴᱮᱱ᱾ ᱟᱵᱚ ᱵᱚᱱ ᱢᱮᱛᱟ ᱠᱚ ᱠᱟᱱᱟ ᱦᱤᱨᱳᱭᱤᱱ ᱮᱠᱴᱨᱮᱥ ᱵᱚᱱ ᱢᱮᱛᱟ ᱠᱚ ᱠᱟᱱᱟ, ᱢᱮᱱᱠᱷᱟᱱ ᱱᱚᱣᱟ ᱫᱚ ᱮᱠᱴᱟᱝ ᱠᱮᱨᱮᱠᱴᱟᱨ ᱞᱮᱥ ᱢᱤᱫᱴᱮᱱ, ᱢᱟᱱᱮ ᱤᱭᱟᱹ ᱠᱟᱱᱟ, ᱮᱠᱴᱟᱨ ᱠᱟᱱᱟ, ᱮᱠᱴ ᱠᱟᱱᱟ ᱠᱚ᱾ ᱢᱟᱱᱮ ᱪᱮᱫ ᱮᱢ ᱢᱮᱱᱟ? ᱟᱫᱚ ᱤᱧᱟᱹᱜ ᱢᱮᱱ ᱨᱮᱫᱚ ᱱᱚᱝᱠᱟ ᱫᱚ ᱠᱩᱲᱤ ᱜᱤᱫᱽᱨᱟᱹ ᱟᱞᱚᱯᱮ ᱛᱮᱭᱟᱨ ᱦᱚᱪᱚ ᱠᱚᱣᱟ᱾ ᱟᱨ ᱚᱠᱚᱭ ᱠᱩᱲᱤ ᱜᱤᱫᱽᱨᱟᱹ ᱟᱯᱮ ᱦᱤᱨᱳᱭᱤᱱ ᱵᱮᱱᱟᱜ ᱥᱟᱱᱟᱭᱮᱫ ᱯᱮᱭᱟ ᱥᱮ ᱟᱯᱮ ᱮᱞᱵᱟᱢ ᱨᱮ ᱥᱩᱴᱤᱝ ᱥᱟᱱᱟᱭᱮᱫ ᱯᱮᱭᱟ, ᱥᱩᱴᱤᱝ ᱯᱮ, ᱦᱤᱨᱳᱭᱤᱱ ᱦᱚᱸ ᱵᱮᱱᱟᱜ ᱯᱮ᱾ ᱢᱮᱱᱠᱷᱟᱱ ᱱᱩᱜᱼᱩ ᱱᱩᱝᱠᱤᱱ ᱢᱟᱨᱤᱭᱟᱢ, ᱦᱮᱸ, ᱱᱤᱛᱚᱜ ᱫᱤᱥᱟᱹ ᱦᱮᱡ ᱟᱹᱫᱤᱧᱟ, ᱱᱩᱭᱟᱜ ᱢᱤᱫᱴᱮᱡ ᱧᱩᱛᱩᱢ ᱫᱚ ᱢᱟᱨᱤᱭᱟᱢ᱾ ᱱᱩᱠᱤᱱ ᱦᱤᱨᱳᱭᱤᱱ ᱞᱮᱠᱟ ᱫᱚ ᱟᱯᱮ ᱫᱚ ᱜᱟᱸᱡᱟ, ᱯᱟᱹᱣᱨᱟᱹ, ᱥᱤᱜᱨᱮᱴ, ᱱᱚᱝᱠᱟ ᱦᱤᱨᱳᱭᱤᱱ, ᱱᱚᱣᱟ ᱠᱚᱫᱚ ᱧᱩ ᱫᱚ ᱟᱞᱚᱯᱮ ᱪᱮᱫᱟ, ᱟᱞᱚᱯᱮ ᱪᱮᱫᱟ᱾ ᱱᱤᱭᱟᱹ ᱫᱚ ᱤᱱᱡᱩᱨᱤ ᱜᱮᱭᱟ ᱦᱮᱞᱛᱷ ᱞᱟᱹᱜᱤᱫ, ᱟᱨ ᱦᱮᱞᱛᱷ ᱞᱟᱹᱜᱤᱫ ᱫᱚ ᱟᱹᱰᱤ ᱰᱤᱥᱴᱟᱨᱵ ᱜᱮᱭᱟ, ᱟᱨ ᱦᱮᱞᱛᱷ ᱞᱟᱹᱜᱤᱫ ᱫᱚ ᱟᱹᱰᱤ ᱠᱷᱟᱛᱟᱨᱱᱟᱠ ᱜᱮᱭᱟ, ᱰᱮᱧᱡᱟᱨ ᱜᱮᱭᱟ ᱦᱚᱲᱢᱚ ᱞᱟᱹᱜᱤᱫ ᱫᱚ᱾ ᱮᱠᱫᱚᱢ ᱛᱮ ᱱᱚᱝᱠᱟᱱ ᱦᱤᱨᱳᱭᱤᱱ ᱫᱚ ᱟᱞᱚᱯᱮ ᱛᱮᱭᱟᱨᱚᱜᱼᱟ᱾ ᱤᱧᱟᱹᱜ ᱯᱟᱥᱴᱟ ᱥᱮᱱ ᱠᱷᱚᱱ ᱱᱤᱭᱟᱹ ᱜᱤᱧ ᱨᱤᱠᱩᱭᱮᱥᱴ ᱮᱫ ᱠᱟᱱᱟ, ᱟᱯᱮ ᱵᱮᱱᱟᱣ ᱯᱮ, ᱦᱤᱨᱳᱭᱤᱱ ᱵᱮᱱᱟᱜ ᱯᱮ, ᱢᱮᱱᱠᱷᱟᱱ ᱱᱚᱝᱠᱟᱱ ᱜᱟᱸᱡᱟᱲᱤ ᱫᱚ ᱟᱞᱚᱯᱮ ᱛᱮᱭᱟᱨᱚᱜᱼᱟ, ᱱᱚᱝᱠᱟᱱ ᱢᱟᱛᱟᱞ ᱠᱩᱲᱤ ᱫᱚ ᱟᱞᱚᱯᱮ ᱛᱮᱭᱟᱨᱚᱜᱼᱟ᱾ ᱢᱚᱡᱽ ᱠᱩᱲᱤ ᱜᱤᱫᱽᱨᱟᱹ ᱵᱮᱱᱟᱜ ᱯᱮ, ᱱᱟᱯᱟᱭ ᱠᱩᱲᱤ ᱜᱤᱫᱽᱨᱟᱹ ᱵᱮᱱᱟᱜ ᱯᱮ᱾ ᱥᱚᱢᱟᱡᱽ ᱨᱮ ᱡᱟᱛᱮ ᱠᱚ ᱞᱟᱹᱭ ᱫᱟᱲᱮᱭᱟᱜ, ᱱᱩᱭ ᱦᱤᱨᱳᱭᱤᱱ ᱫᱚ ᱢᱚᱡᱽ ᱮ ᱛᱟᱦᱮᱸ ᱠᱟᱱᱟ, ᱡᱚᱛᱚ ᱥᱮᱫ ᱞᱮᱠᱟᱛᱮ ᱯᱟᱨᱯᱷᱮᱠᱴ ᱮ ᱛᱟᱦᱮᱸ ᱠᱟᱱᱟ, ᱡᱚᱛᱚ ᱥᱮᱫ ᱞᱮᱠᱟᱛᱮ ᱵᱷᱟᱜᱮ ᱛᱟᱦᱮᱸ ᱠᱟᱱᱟ᱾ ᱵᱮᱥ, ᱱᱤᱭᱟᱹ ᱵᱷᱟᱜᱮ ᱜᱮ ᱛᱮᱭᱟᱨᱚᱜ ᱯᱮ ᱢᱟ, ᱱᱚᱣᱟ ᱜᱮ ᱤᱧᱟᱹᱜ ᱵᱷᱤᱰᱤᱭᱳ ᱛᱟᱞᱟᱛᱮ ᱞᱟᱹᱭ ᱨᱮᱭᱟᱜ ᱩᱫᱽᱫᱮᱥᱥᱚ᱾ ᱵᱮᱥ, ᱟᱨ ᱱᱟᱯᱟᱭ ᱛᱮ ᱛᱟᱦᱮᱱ ᱛᱟᱵᱚᱱ ᱯᱮ, ᱟᱨ ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱡᱚᱦᱟᱨ᱾